ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱝᱠᱟᱱ ᱵᱷᱤᱰᱤᱭᱳ ᱟᱹᱜᱩ ᱠᱟᱛᱮ ᱤᱧ ᱥᱮᱴᱮᱨ ᱟᱠᱟᱱᱟ, ᱡᱟᱦᱟᱸ ᱯᱮ ᱧᱮᱞ ᱞᱮᱠᱷᱟᱱ ᱵᱚᱦᱚᱜ ᱨᱮ ᱛᱤ ᱯᱮ ᱮᱢᱟ᱾ ᱞᱟᱹᱭᱟᱯᱮ, ᱭᱟ, ᱱᱚᱝᱠᱟᱱ ᱚᱠᱛᱚ ᱨᱮᱦᱚᱸ ᱢᱤᱫ ᱦᱚᱲ ᱯᱟᱱᱤᱥᱢᱮᱱᱴ ᱠᱚ ᱮᱢᱟᱭᱟ? ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱᱟ, ᱧᱮᱞ ᱜᱚᱫ ᱠᱟᱜᱼᱟ ᱯᱮ ᱥᱮ ᱵᱟᱝᱟ, ᱢᱤᱫᱴᱟᱝ ᱦᱟᱲᱟᱢ ᱦᱚᱲ, ᱢᱟᱱᱮ, ᱜᱩᱡᱩᱜ ᱞᱟᱹᱜᱤᱫ ᱟᱭ ᱜᱟᱯᱟ ᱢᱮᱭᱟᱝ, ᱩᱱᱤ ᱯᱟᱱᱤᱥᱢᱮᱱᱴ ᱮ ᱧᱟᱢᱮᱜᱼᱟᱭ᱾ ᱢᱟᱱᱮ, ᱵᱷᱟᱹᱵᱤ ᱛᱟᱵᱚᱱ ᱯᱮ, ᱢᱟᱱᱮ, ᱵᱷᱟᱨᱚᱛ ᱫᱤᱥᱚᱢ ᱨᱮᱱᱟᱜ ᱥᱤᱥᱴᱮᱢ, ᱡᱚ ᱟᱭᱤᱱ ᱥᱤᱥᱴᱮᱢ ᱡᱟᱦᱟᱸ ᱢᱮᱱᱟᱜ ᱠᱟᱜᱼᱟ, ᱱᱮᱭᱟᱭ ᱧᱟᱢ ᱵᱟᱠᱷᱨᱟ ᱡᱚ ᱯᱨᱚᱥᱮᱥ ᱢᱮᱱᱟᱜ ᱠᱟᱜᱼᱟ, ᱚᱠᱟ ᱞᱮᱠᱟᱭ ᱠᱟᱹᱢᱤᱭᱮᱫᱼᱟᱭ᱾ ᱚᱠᱚᱭ ᱛᱤᱥ ᱨᱮ ᱠᱮᱥ ᱠᱟᱜᱼᱟᱭ, ᱩᱱᱤ ᱦᱚᱲ ᱱᱮᱭᱟᱭᱮ ᱧᱟᱢᱟᱭ ᱛᱤᱱ ᱚᱠᱛᱚ? ᱡᱚᱠᱷᱚᱱ ᱩᱱᱤ ᱚᱯᱚᱨᱟᱫᱷᱤ, ᱩᱱᱤ ᱡᱮᱞ ᱛᱮᱠᱚ ᱤᱫᱤᱭᱮᱭᱟ᱾ ᱵᱟᱠᱷᱟᱡ ᱡᱩᱫᱤ ᱢᱟᱨᱟᱝ ᱧᱚᱜ ᱩᱱᱤ ᱡᱩᱫᱤ ᱠᱨᱟᱭᱤᱢ ᱠᱟᱜᱼᱟᱭ, ᱛᱚᱵᱮ ᱫᱚ ᱩᱱᱤ ᱯᱷᱟᱹᱥᱤᱭᱮᱭᱟ ᱠᱚ᱾ ᱛᱤᱱ ᱡᱚᱠᱷᱟ, ᱢᱟᱱᱮ, 1 ᱵᱚᱪᱷᱚᱨ, 2 ᱵᱚᱪᱷᱚᱨ ᱵᱷᱤᱛᱤᱨ ᱨᱮ ᱚᱱᱟ ᱠᱚ ᱠᱟᱹᱢᱤ ᱦᱩᱭᱩᱜᱼᱟ, ᱛᱚᱵᱮ ᱫᱚᱠᱚ ᱞᱟᱹᱭᱟ, "ᱵᱟᱝᱟ, ᱯᱟᱱᱤᱥᱢᱮᱱᱴ ᱮ ᱧᱟᱢ ᱠᱮᱜᱼᱟᱭ᱾" ᱭᱟ, ᱟᱢ ᱫᱚ ᱢᱤᱫ ᱦᱚᱲ ᱦᱟᱲᱟᱢ ᱦᱚᱲ ᱠᱟᱛᱮ ᱯᱟᱱᱤᱥᱢᱮᱱᱴ ᱮᱢ ᱮᱢᱟᱹᱧ? ᱭᱟ, ᱩᱱᱤ ᱢᱟ ᱜᱩᱡᱩᱜ ᱟᱭ ᱜᱟᱯᱟ ᱢᱮᱭᱟᱝ ᱠᱷᱟᱱ ᱜᱮ, ᱩᱱᱤ ᱫᱚ ᱪᱮᱫ ᱮᱢ ᱯᱟᱱᱤᱥᱢᱮᱱᱴ ᱮ ᱠᱟᱱᱟ? ᱡᱮᱞ ᱫᱚ ᱚᱠᱟᱛᱮᱢ ᱤᱫᱤᱭᱮ ᱠᱟᱱᱟ? ᱛᱚ, ᱢᱤᱫ ᱦᱚᱲᱟᱜ ᱯᱷᱳᱴᱳᱧ ᱫᱮᱠᱷᱟᱣ ᱟᱯᱮ ᱠᱟᱱ ᱛᱟᱵᱚᱱᱟ, ᱱᱩᱜᱼᱩ ᱱᱩᱭ ᱧᱮᱞᱮ ᱛᱟᱵᱚᱱ ᱯᱮ, ᱱᱩᱭ ᱦᱟᱲᱟᱢ ᱦᱚᱲ ᱛᱤᱱᱟᱹᱜ ᱦᱟᱲᱟᱢᱮ ᱧᱮᱞᱚᱜ ᱠᱟᱱᱟ᱾ ᱵᱷᱤᱰᱤᱭᱳ ᱯᱷᱩᱴᱮᱡᱽ ᱠᱚ ᱧᱮᱞ ᱛᱟᱵᱚᱱ ᱯᱮ᱾ ᱛᱟᱲᱟᱢ ᱵᱟᱭ ᱫᱟᱲᱮᱭᱟᱜ ᱠᱟᱱᱟᱭ, ᱠᱩᱠᱩᱡ ᱪᱟᱵᱟ ᱟᱠᱟᱱᱟᱭ, ᱩᱸᱜᱩᱫ ᱟᱛᱮ ᱮ ᱛᱟᱲᱟᱢᱮᱜᱼᱟᱭ᱾ ᱢᱤᱫ ᱚᱠᱛᱚ ᱱᱩᱭ ᱵᱷᱩᱞᱮ ᱠᱟᱹᱢᱤᱭᱟᱱ ᱛᱟᱦᱮᱸᱜ ᱟᱭ᱾ ᱛᱤᱱ ᱚᱠᱛᱚ? ᱟᱡ ᱛᱤᱱ ᱚᱠᱛᱚ 50 ᱵᱚᱪᱷᱚᱨᱮ ᱛᱟᱦᱮᱸ ᱠᱟᱱᱟᱭ᱾ ᱴᱷᱤᱠ ᱜᱮᱭᱟ, 50 ᱵᱚᱪᱷᱚᱨ ᱡᱚᱠᱷᱟ ᱵᱷᱩᱞ ᱵᱷᱚᱴᱠᱟ ᱢᱟᱠᱚ ᱠᱟᱹᱢᱤᱭᱮᱫ ᱜᱮᱭᱟ᱾ 50 ᱵᱚᱪᱷᱚᱨ ᱢᱮᱱᱫᱚ ᱫᱟᱲᱮ ᱛᱟᱦᱮᱸ ᱠᱟᱱ ᱛᱟᱭᱟ, ᱦᱚᱲᱢᱚ ᱨᱮ ᱫᱟᱲᱮ ᱛᱟᱦᱮᱸ ᱠᱟᱱ ᱛᱟᱭᱟ, ᱡᱟᱦᱟᱱᱟᱜ ᱜᱮ ᱦᱟᱸᱜ ᱵᱷᱩᱞᱮ ᱠᱟᱹᱢᱤ ᱠᱟᱜᱼᱟᱭ᱾ 50 ᱵᱚᱪᱷᱚᱨ ᱨᱮ ᱡᱩᱫᱤ ᱠᱟᱹᱢᱤ ᱠᱟᱜᱼᱟᱭ, ᱩᱱᱤ ᱫᱚ 51 ᱵᱚᱪᱷᱚᱨ, 52 ᱵᱚᱪᱷᱚᱨ, ᱤᱱᱟᱹ ᱢᱤᱫ ᱵᱟᱨ ᱵᱚᱪᱷᱚᱨ ᱨᱮ ᱡᱩᱫᱤ ᱩᱱᱤ ᱯᱟᱱᱤᱥᱢᱮᱱᱴ ᱮᱢ ᱮᱢ ᱠᱮᱭᱟ, ᱛᱚᱵᱮ ᱫᱚ ᱡᱟᱦᱟᱸ ᱵᱷᱩᱞᱮ ᱠᱟᱹᱢᱤ ᱠᱟᱜᱼᱟᱭ, ᱚᱱᱟ ᱵᱟᱠᱷᱨᱟ ᱦᱚᱸ ᱩᱱᱤ ᱯᱚᱥᱪᱟᱛᱟᱯ ᱠᱚᱜᱼᱟᱭ, ᱠᱤ ᱩᱱᱤ ᱩᱭᱦᱟᱹᱨ ᱛᱤᱭᱳᱜ ᱠᱮᱭᱟᱭ, "ᱵᱟᱝᱟ, ᱱᱚᱜᱼᱚᱭ ᱱᱚᱣᱟ ᱵᱷᱩᱞᱤᱧ ᱠᱟᱹᱢᱤ ᱞᱮᱫ ᱠᱷᱟᱹᱛᱤᱨ ᱤᱧ ᱫᱚ ᱯᱟᱱᱤᱥᱢᱮᱱᱴ ᱤᱧ ᱧᱟᱢ ᱠᱮᱜᱼᱟ᱾" ᱟᱨ ᱡᱩᱫᱤ ᱡᱟᱦᱟᱱᱟᱜ ᱠᱨᱟᱭᱤᱢ ᱠᱚ ᱚᱱᱠᱟᱱᱟᱜ ᱜᱷᱚᱴᱟᱣ ᱠᱟᱜᱼᱟᱭ, ᱛᱚ ᱩᱱᱤ ᱟᱨ ᱢᱤᱫᱴᱟᱝ ᱡᱚ ᱮᱜᱮᱱᱥᱴ ᱯᱟᱨᱴᱤ, ᱩᱱᱤ ᱱᱮᱭᱟᱭ ᱧᱟᱢ ᱵᱟᱠᱷᱨᱟ ᱡᱟᱦᱟᱸ ᱟᱥᱟ ᱨᱮ ᱛᱟᱦᱮᱸ ᱠᱟᱱᱟᱭ, ᱚᱱᱟ ᱦᱚᱸ ᱩᱱᱤ ᱵᱷᱟᱹᱵᱤ ᱠᱮᱭᱟ, "ᱵᱟᱝᱟ, ᱱᱮᱭᱟᱭᱤᱧ ᱧᱟᱢ ᱠᱮᱜᱼᱟ᱾" ᱩᱱᱤ, ᱱᱩᱭ ᱠᱚ ᱡᱮᱞ ᱠᱚ ᱤᱫᱤ ᱠᱮᱫᱮᱭᱟ, ᱵᱟᱠᱷᱟᱡ ᱠᱚ ᱯᱟᱹᱥᱤ ᱠᱮᱫᱮᱭᱟ᱾ ᱟᱪᱪᱷᱟ, ᱟᱢ ᱫᱚ ᱪᱮᱫ ᱮᱢ ᱪᱤᱠᱟᱹᱭᱮᱫᱼᱟ? ᱵᱤᱪᱟᱹᱨᱮᱜ ᱟᱢ, ᱵᱤᱪᱟᱹᱨᱮᱜ ᱟᱢ, ᱵᱤᱪᱟᱹᱨᱮᱜ ᱟᱢ, ᱵᱤᱪᱟᱹᱨᱮᱜ ᱟᱢ᱾ ᱜᱤᱫᱽᱨᱟᱹ ᱡᱟᱱᱟᱢ ᱠᱟᱛᱮ 30-33 ᱵᱚᱪᱷᱚᱨᱮ ᱦᱩᱭᱮᱱ ᱜᱮᱭᱟᱭ, ᱤᱱᱟᱹ ᱯᱚᱨᱮᱢ ᱵᱤᱪᱟᱹᱨ ᱪᱟᱵᱟᱭᱮᱜᱼᱟ, ᱤᱱᱟᱹ ᱯᱚᱨᱮ ᱡᱮᱞᱮᱢ ᱵᱷᱮᱡᱟᱭ ᱠᱟᱱᱟ᱾ ᱛᱤᱱ ᱚᱠᱛᱚ? ᱩᱱᱤ ᱦᱟᱲᱟᱢᱟᱜ ᱱᱤᱛᱚᱜ ᱵᱚᱭᱚᱥ ᱦᱩᱭᱩᱜ ᱠᱟᱱᱟ 84 ᱵᱚᱨᱥᱚ, 84᱾ 50 ᱵᱚᱪᱷᱚᱨ ᱨᱮ ᱩᱱᱤ ᱵᱷᱩᱞᱟᱱ ᱛᱟᱦᱮᱸᱜᱼᱟ, ᱯᱟᱱᱤᱥᱢᱮᱱᱴ ᱮ ᱧᱟᱢᱮᱜᱼᱟᱭ 84 ᱨᱮ᱾ 33-34 ᱵᱚᱪᱷᱚᱨ ᱯᱚᱨᱮ ᱡᱟᱭᱠᱤ ᱩᱱᱤ ᱯᱟᱱᱤᱥᱢᱮᱱᱴ ᱮ ᱧᱟᱢᱮᱜᱼᱟ᱾ ᱛᱚ ᱵᱷᱟᱹᱵᱤ ᱛᱟᱵᱚᱱ ᱯᱮ᱾ ᱟᱪᱪᱷᱟ, ᱱᱚᱣᱟ ᱯᱟᱱᱤᱥᱢᱮᱱᱴ, ᱱᱚᱣᱟ ᱡᱚ ᱡᱟᱦᱟᱸ ᱵᱤᱪᱟᱹᱨ, ᱱᱚᱣᱟ ᱢᱟ ᱡᱟᱦᱟᱸᱭ ᱦᱚᱸᱭ ᱵᱤᱪᱟᱹᱨ ᱜᱚᱫ ᱠᱟᱜᱼᱟ, ᱡᱟᱦᱟᱸᱭ ᱦᱚᱸ ᱵᱤᱱ ᱚᱞ ᱯᱟᱲᱦᱟᱣ ᱦᱚᱲ, ᱡᱟᱦᱟᱸᱭ ᱦᱚᱸ᱾ ᱩᱱᱟᱹᱜ ᱵᱚᱪᱷᱚᱨ ᱞᱟᱜᱟᱜ ᱠᱟᱱ ᱫᱚ ᱵᱟᱢ ᱵᱤᱪᱟᱹᱨ ᱫᱟᱲᱮᱭᱟᱜᱼᱟ᱾ ᱡᱟᱦᱟᱸᱭ ᱜᱮ ᱥᱟᱵ ᱟᱹᱜᱩᱭ ᱢᱮ, ᱭᱟ ᱱᱩᱭ ᱱᱚᱝᱠᱟᱭ ᱵᱷᱩᱞ ᱠᱟᱜᱼᱟᱭ, ᱢᱟᱥᱮ ᱵᱤᱪᱟᱹᱨ ᱜᱚᱫ ᱠᱟᱜ ᱛᱟᱭ ᱢᱮ᱾ 33 ᱵᱚᱪᱷᱚᱨ ᱛᱮᱫᱚ ᱩᱱᱤ ᱦᱚᱸ ᱟᱨᱦᱚᱸ ᱟᱹᱰᱤ ᱵᱷᱟᱹᱜᱤ ᱵᱤᱪᱟᱹᱨᱟᱢᱟᱭ᱾ ᱢᱮᱱᱠᱷᱟᱱ ᱟᱵᱚ ᱡᱚ CJI, Chief Justice of India ᱡᱟᱦᱟᱸ ᱵᱚᱱ ᱞᱟᱹᱭᱮᱜᱼᱟ, ᱦᱮᱰ, ᱢᱩᱠᱷᱭᱚ ᱵᱤᱪᱟᱨᱯᱚᱛᱤ, ᱩᱱᱠᱩ ᱥᱟᱞᱟᱨᱤ ᱠᱚ ᱧᱟᱢᱮᱜᱼᱟ ᱱᱮ ᱰᱷᱮᱨ ᱠᱟᱛᱮᱫ᱾ ᱜᱩᱜᱩᱞ ᱠᱟᱹᱴᱤᱡ ᱵᱚᱱ ᱠᱩᱞᱤᱭᱮᱭᱟ, ᱜᱩᱜᱩᱞ ᱵᱚᱱ ᱠᱩᱞᱤᱭᱮᱭᱟ, "What is the salary of CJI, Chief Justice of India?" ᱛᱚ ᱩᱱᱤ ᱱᱚᱜᱼᱚᱭ ᱱᱚᱣᱟ ᱠᱚ ᱰᱟᱴᱟᱭ ᱮᱢᱚᱜ ᱠᱟᱱᱟᱭ, 2.8 ᱞᱟᱠᱷ ᱯᱟᱨ ᱢᱟᱱᱛᱷ᱾ ᱵᱚᱪᱷᱚᱨ ᱨᱮ ᱱᱚᱝᱠᱟ ᱦᱤᱥᱟᱹᱵ ᱞᱮᱠᱷᱟᱱ ᱫᱚ 33.6 ᱞᱟᱠᱷ ᱯᱟᱲᱟᱜ ᱠᱟᱱ ᱛᱟᱠᱚᱣᱟ᱾ 33 ᱞᱟᱠᱷ ᱜᱮ ᱢᱤᱫᱴᱟᱝ ᱵᱚᱱ ᱦᱤᱥᱟᱹᱵ ᱠᱮᱭᱟ, ᱟᱨᱦᱚᱸ ᱦᱮᱱᱟᱜᱼᱟ ᱩᱯᱨᱤ ᱯᱩᱭᱥᱟᱹ᱾ 33 ᱞᱟᱠᱷ ᱴᱟᱠᱟ ᱮᱢ ᱠᱟᱛᱮᱫ ᱢᱤᱫ ᱵᱚᱪᱷᱚᱨ ᱨᱮ ᱢᱤᱫᱴᱟᱝ ᱦᱚᱲ ᱪᱟᱹᱠᱨᱤᱢ ᱮᱢᱟᱭ ᱠᱟᱱᱟ, ᱢᱮᱱᱠᱷᱟᱱ ᱠᱟᱹᱢᱤᱭᱮᱫᱟᱭ ᱪᱮᱫ? ᱠᱟᱹᱢᱤᱭᱮᱫᱟᱭ 33 ᱵᱚᱪᱷᱚᱨ ᱯᱚᱨᱮ ᱵᱤᱪᱟᱹᱨᱮᱜᱼᱟᱭ᱾ ᱢᱟᱱᱮ ᱩᱱᱤ ᱦᱟᱲᱟᱢᱟᱜ 50 ᱵᱚᱪᱷᱚᱨ ᱨᱮ ᱵᱷᱩᱞ ᱠᱟᱜᱼᱟᱭ, 33 ᱵᱚᱪᱷᱚᱨ ᱯᱚᱨᱮ ᱩᱱᱤ ᱯᱟᱱᱤᱥᱢᱮᱱᱴ ᱮ ᱧᱟᱢ ᱠᱮᱜᱼᱟᱭ᱾ ᱢᱟᱱᱮ ᱫᱚ ᱱᱩᱭᱮ ᱠᱟᱹᱢᱤ ᱠᱟᱛᱮ ᱫᱮᱠᱷᱟᱣ ᱠᱮᱜᱼᱟᱭ, ᱱᱩᱭ ᱡᱟᱦᱟᱸᱭ ᱵᱤᱪᱟᱹᱨ ᱵᱟᱞᱟ ᱢᱮᱱᱟᱭᱟ, ᱡᱚᱡᱽ᱾ 33 ᱵᱚᱪᱷᱚᱨ ᱯᱚᱨᱮ ᱩᱱᱤ ᱯᱟᱱᱤᱥᱢᱮᱱᱴ ᱮ ᱧᱟᱢ ᱠᱮᱜᱼᱟᱭ᱾ ᱱᱩᱭ ᱯᱨᱚᱛᱤ ᱵᱚᱪᱷᱚᱨ 33 ᱞᱟᱠᱷ ᱠᱟᱛᱮ ᱥᱟᱞᱟᱨᱤ ᱦᱟᱛᱟᱣᱮᱜᱼᱟᱭ᱾ ᱡᱚᱦᱟᱨᱟᱜ ᱠᱟᱹᱱᱟᱹᱧ ᱟᱯᱮᱭᱟᱜ ᱥᱤᱥᱴᱮᱢ᱾ ᱩᱱᱤ ᱡᱟᱦᱟᱸᱭ ᱡᱚᱡᱽ ᱢᱮᱱᱟᱭᱟ, ᱩᱱᱤ ᱦᱚᱸᱧ ᱡᱚᱦᱟᱨᱟᱭ ᱠᱟᱱᱟ᱾ ᱡᱮᱛᱮ ᱦᱮᱰ ᱦᱮᱰ ᱡᱚᱡᱽ ᱢᱮᱱᱟᱜ ᱠᱚᱣᱟ, ᱡᱷᱚᱛᱚᱧ ᱡᱚᱦᱟᱨ ᱟᱯᱮ ᱠᱟᱱᱟ᱾ ᱵᱟᱯ ᱨᱮ, 33 ᱞᱟᱠᱷ ᱴᱟᱠᱟ ᱵᱚᱪᱷᱚᱨ ᱨᱮ ᱴᱟᱠᱟ ᱤᱫᱤ ᱠᱟᱛᱮ ᱵᱷᱟᱨᱚᱛ ᱫᱤᱥᱚᱢ ᱨᱮᱱᱟᱜ ᱵᱤᱪᱟᱹᱨᱮᱜᱼᱟᱢ ᱢᱤᱫᱴᱟᱝ, 33 ᱵᱚᱨᱥᱚ ᱞᱟᱜᱟᱣᱟᱢ ᱠᱟᱱᱟ᱾ ᱟᱨ ᱡᱩᱫᱤ ᱦᱚᱸᱢ ᱵᱤᱪᱟᱹᱨ ᱠᱮᱜᱼᱟ, ᱚᱠᱚᱭᱮᱢ ᱤᱫᱤᱭᱮ ᱠᱟᱱᱟ? ᱵᱟᱝᱟ, ᱦᱟᱲᱟᱢ ᱦᱚᱲ ᱡᱟᱦᱟᱸᱭ ᱜᱩᱡᱩᱜ ᱞᱟᱹᱜᱤᱫ ᱜᱟᱯᱟ ᱢᱮᱭᱟᱝ᱾ ᱞᱟᱡᱟᱣ ᱵᱩᱡᱷᱟᱹᱣ ᱠᱟᱛᱷᱟ ᱡᱮ 33 ᱵᱚᱪᱷᱚᱨ ᱯᱚᱨᱮᱧ ᱵᱤᱪᱟᱹᱨ ᱠᱟᱜᱼᱟ, ᱞᱟᱡᱟᱜ ᱢᱮ᱾ ᱟᱨᱦᱚᱸ ᱱᱩᱭ ᱡᱮᱞ ᱤᱫᱤ ᱠᱟᱛᱮ ᱪᱮᱫ ᱥᱟᱵᱽᱭᱚᱥᱛᱚ ᱥᱟᱱᱟᱭᱮᱫ ᱢᱮᱭᱟ? ᱪᱮᱫ ᱥᱟᱹᱵᱤᱛ ᱥᱟᱱᱟᱭᱮᱫ ᱢᱮᱭᱟ ᱡᱮ ᱵᱟᱝᱟ, ᱤᱧ ᱱᱚᱜᱼᱚᱧ ᱵᱤᱪᱟᱹᱨ ᱠᱟᱜᱼᱟ, ᱱᱩᱭ ᱡᱮᱞ ᱱᱤᱛᱚᱜ ᱮ ᱧᱟᱢᱮᱜᱼᱟ, ᱡᱮᱞ ᱫᱚᱱᱰᱚ? ᱪᱮᱫ ᱥᱟᱹᱵᱤᱛ ᱥᱟᱱᱟᱭᱮᱫ ᱢᱮᱭᱟ? ᱟᱹᱰᱤ ᱵᱷᱟᱹᱜᱤᱢ ᱵᱤᱪᱟᱹᱨ ᱠᱟᱜᱼᱟ᱾ ᱵᱟᱢ ᱡᱮᱞ ᱞᱮᱠᱷᱟᱱ ᱟᱨᱦᱚᱸ ᱴᱷᱤᱠ ᱜᱮᱠᱚ ᱞᱟᱹᱭ ᱠᱮᱭᱟ, ᱟᱢ ᱩᱱᱤᱢ ᱡᱮᱞᱮ ᱠᱟᱱᱟ, ᱱᱚᱰᱮ ᱠᱷᱚᱡ ᱴᱷᱤᱠᱟᱹᱜ ᱠᱟᱱᱟ ᱟᱢ ᱚᱠᱟ ᱞᱮᱠᱟᱱ ᱦᱚᱲ ᱠᱟᱱᱟᱢ᱾ ᱤᱧ ᱯᱚᱨᱤᱠᱠᱷᱟᱧ ᱮᱢᱟ, 12 ᱠᱞᱟᱥ ᱨᱮᱱᱟᱜ ᱯᱚᱨᱤᱠᱠᱷᱟᱧ ᱮᱢᱟ, 15 ᱵᱚᱪᱷᱚᱨ ᱯᱚᱨᱮ ᱨᱮᱡᱟᱞᱴ ᱦᱤᱡᱩᱜᱼᱟ, ᱚᱠᱟ ᱞᱮᱠᱟ ᱵᱩᱡᱷᱟᱹᱜᱼᱟ? ᱦᱟᱦᱟᱲᱟ ᱵᱟᱝ ᱵᱩᱡᱷᱟᱹᱜ ᱠᱟᱱᱟ? ᱦᱟᱲᱟᱢ ᱪᱟᱵᱟ ᱠᱚᱜ ᱟᱹᱧ ᱤᱱᱟᱹᱜ ᱯᱚᱨᱮ᱾ ᱤᱧ 15 ᱵᱚᱪᱷᱚᱨ ᱩᱢᱮᱨ ᱨᱮ, ᱵᱟᱠᱷᱟᱡ 20 ᱵᱚᱪᱷᱚᱨ ᱩᱢᱮᱨ ᱨᱮ ᱢᱤᱫᱴᱟᱝ ᱜᱨᱮᱡᱩᱭᱮᱥᱚᱱ ᱯᱚᱨᱤᱠᱠᱷᱟᱧ ᱮᱢᱟ, ᱨᱮᱡᱟᱞᱴ ᱦᱤᱡᱩᱜᱼᱟ ᱟᱨ 20 ᱵᱚᱪᱷᱚᱨ ᱯᱚᱨᱮ, ᱤᱱᱟᱹᱜ ᱛᱮ ᱤᱧᱟᱹᱜ 40 ᱵᱚᱪᱷᱚᱨ ᱦᱩᱭ ᱠᱚᱜᱼᱟ, ᱯᱟᱠᱟ ᱯᱟᱠᱤᱧ ᱦᱟᱲᱟᱢ ᱠᱚᱜᱼᱟ᱾ ᱢᱤᱫᱴᱟᱝ ᱟᱥᱪᱚᱨᱡᱚ ᱵᱟᱝ ᱵᱩᱡᱷᱟᱹᱜ ᱠᱟᱱᱟ? ᱱᱚᱜᱼᱚᱭ ᱱᱚᱝᱠᱟ ᱛᱤᱥᱮ ᱵᱷᱩᱞ ᱠᱟᱣᱱᱟᱭ, ᱛᱤᱥᱚᱜ ᱩᱱᱤ ᱯᱟᱱᱤᱥᱢᱮᱱᱴ ᱮ ᱧᱟᱢᱮᱜᱼᱟ᱾ ᱪᱷᱤ, ᱪᱷᱤ, ᱪᱷᱤ᱾ 33 ᱞᱟᱠᱷ ᱴᱟᱠᱟ ᱟᱨ ᱠᱚ ᱤᱫᱤᱭᱮᱜᱼᱟ ᱢᱤᱫ ᱵᱚᱪᱷᱚᱨ ᱨᱮ᱾ ᱢᱟᱱᱮ 2,80,000 ᱢᱤᱫ ᱪᱟᱸᱫᱚ ᱨᱮ ᱛᱟᱠᱚ ᱫᱚᱨᱢᱟ᱾ ᱵᱤᱪᱟᱹᱨᱮᱜᱼᱟ ᱠᱚ, 33 ᱵᱚᱪᱷᱚᱨ ᱞᱟᱜᱟᱜ ᱠᱟᱱᱟ᱾ ᱡᱟᱦᱟᱸᱭ ᱠᱨᱟᱭᱤᱢ ᱠᱟᱜᱼᱟᱭ, ᱡᱟᱦᱟᱱᱟᱜ ᱜᱮ ᱵᱷᱩᱞ ᱠᱟᱫ, ᱩᱱᱤ ᱵᱚᱛᱚᱨᱚᱜᱼᱟᱭ ᱛᱤᱱ ᱡᱚᱠᱷᱟᱜ ᱩᱱᱤ ᱡᱮᱞ ᱛᱮᱢ ᱤᱫᱤᱭᱮᱭᱟ, ᱢᱤᱫ ᱵᱟᱨ ᱵᱚᱪᱷᱚᱨ ᱵᱷᱤᱛᱤᱨ ᱨᱮ ᱡᱮᱞ ᱛᱮᱢ ᱤᱫᱤ ᱠᱮᱫᱮᱭᱟ, ᱵᱚᱛᱚᱨ ᱮ ᱵᱩᱡᱷᱟᱹᱣ ᱠᱮᱜᱼᱟ, ᱯᱚᱥᱪᱟᱛᱟᱯ ᱠᱮᱜᱼᱟᱭ, ᱡᱮᱞ ᱵᱷᱤᱛᱤᱨ ᱨᱮ ᱟᱹᱰᱤ ᱢᱟᱨᱟᱝ ᱤᱧ ᱵᱷᱩᱞᱟᱱ ᱛᱟᱦᱮᱸᱫ, ᱚᱱᱟ ᱠᱷᱟᱹᱛᱤᱨ ᱛᱮᱦᱮᱧ ᱱᱚᱰᱮ ᱦᱤᱱᱟᱹᱧᱟ ᱡᱮᱞ ᱵᱷᱤᱛᱤᱨ ᱨᱮ, ᱟᱫᱚ ᱡᱤᱵᱚᱱ ᱨᱮ ᱵᱟᱹᱧ ᱵᱷᱩᱞᱟ, ᱡᱟᱦᱟᱸ ᱛᱤᱥ ᱪᱟᱵᱟᱜ ᱛᱤᱧᱟ ᱥᱮ ᱱᱚᱣᱟ ᱯᱟᱱᱤᱥᱢᱮᱱᱴ, ᱟᱫᱚ ᱡᱤᱵᱚᱱ ᱨᱮ ᱵᱟᱹᱧ ᱵᱷᱩᱞᱟ᱾ ᱩᱱᱤ ᱧᱮᱞᱛᱮ ᱟᱨ ᱵᱟᱫ ᱵᱟᱹᱠᱤ ᱟᱨ 50 ᱞᱳᱠ ᱚᱱᱟ ᱠᱨᱟᱭᱤᱢ ᱵᱟᱠᱚ ᱠᱚᱨᱟᱣᱟ᱾ ᱭᱟ, ᱱᱩᱭᱮ ᱠᱨᱟᱭᱤᱢ ᱞᱮᱫ ᱠᱷᱟᱹᱛᱤᱨ ᱩᱱᱤ ᱠᱚ ᱯᱟᱹᱥᱤ ᱞᱮᱫᱮᱭᱟ᱾ ᱢᱟᱱᱮ ᱚᱠᱚᱭ ᱠᱚ ᱢᱚᱱᱮ ᱢᱚᱱᱮ ᱛᱮᱠᱚ ᱵᱷᱟᱹᱵᱤᱭᱮᱜᱼᱟ, ᱩᱱᱠᱩ ᱯᱩᱨᱟᱹ ᱠᱚ ᱵᱟᱹᱜᱤᱭᱟᱜᱼᱟ, ᱵᱟᱹᱧ ᱠᱨᱟᱭᱤᱢᱟ ᱟᱫᱚ᱾ ᱢᱮᱱᱠᱷᱟᱱ ᱢᱮᱫ ᱢᱟᱲᱟᱝ ᱨᱮ ᱩᱱᱤ ᱠᱨᱟᱭᱤᱢ ᱠᱟᱜᱼᱟᱭ, ᱧᱮᱞ ᱠᱟᱫᱮᱭᱟ ᱠᱚ, ᱡᱟᱦᱟᱱᱟᱜ ᱜᱮ ᱵᱷᱩᱞ ᱠᱟᱜᱼᱟᱭ, ᱩᱱᱤ ᱠᱚ ᱧᱮᱞᱮ ᱠᱟᱱᱟ, "ᱭᱟ, ᱭᱟ, ᱟᱢ ᱢᱟ ᱵᱷᱩᱞ ᱞᱮᱜᱼᱟᱢ ᱵᱟᱨᱟ?" "ᱦᱳᱭ, ᱤᱫᱤ ᱞᱤᱫᱤᱧᱟ ᱠᱚ, ᱵᱮᱞ ᱛᱤᱧ ᱩᱰᱩᱠ ᱦᱮᱡ ᱮᱱᱟ᱾" "ᱟᱪᱪᱷᱟ, ᱟᱪᱪᱷᱟ, ᱵᱮᱞ ᱛᱮᱢ ᱩᱰᱩᱠ ᱦᱮᱡ ᱮᱱᱟ, ᱛᱟᱨᱯᱚᱨᱮ ᱱᱤᱛ ᱫᱚ?" "ᱱᱤᱛ ᱫᱚ ᱵᱤᱪᱟᱹᱨ ᱪᱟᱹᱞᱩ ᱟᱠᱟᱱᱟ, 50 ᱵᱚᱪᱷᱚᱨ ᱠᱷᱚᱱ ᱪᱟᱹᱞᱩ ᱟᱠᱟᱱᱟ, ᱪᱟᱹᱞᱩ ᱟᱠᱟᱱᱟ᱾ ᱩᱱᱤ ᱡᱟᱦᱟᱸ ᱛᱤᱱᱟᱹᱜ ᱮᱱᱡᱚᱭ ᱠᱟᱛᱷᱟ ᱮᱱᱡᱚᱭᱮᱱᱟ, ᱟᱨᱦᱚᱸ ᱪᱮᱫ ᱠᱚ ᱯᱟᱱᱤᱥᱢᱮᱱᱴ ᱠᱚᱨᱟᱣ ᱠᱟᱛᱷᱟ ᱚᱱᱟ ᱠᱚᱦᱚᱸᱭ ᱠᱚᱨᱟᱣ ᱠᱟᱜᱼᱟ, ᱩᱠᱩ ᱪᱚᱠᱚ ᱚᱠᱚᱭ ᱦᱟᱸᱜ ᱮ ᱵᱟᱰᱟᱭᱟ?" ᱤᱱᱟᱹ ᱯᱚᱨᱮ ᱧᱮᱞ ᱠᱮᱜᱼᱟ, ᱦᱟᱲᱟᱢ ᱤᱫᱤᱭᱮᱱᱟᱹᱧ, ᱱᱤᱛ ᱫᱚ ᱦᱟᱸᱜ ᱤᱧ ᱜᱩᱡᱩᱜᱼᱟ᱾ ᱦᱟᱯᱟ ᱠᱚᱭ ᱥᱟᱵ ᱠᱮᱫ ᱜᱮᱭᱟᱭ, ᱠᱩᱠᱩᱡ ᱪᱟᱵᱟᱭᱮᱱ ᱜᱮᱭᱟᱭ᱾ ᱱᱤᱛᱚᱜ ᱯᱟᱱᱤᱥᱢᱮᱱᱴ ᱧᱟᱢᱮᱜᱼᱟᱭ, ᱯᱩᱞᱤᱥ ᱠᱚ ᱦᱤᱡᱩᱜ ᱠᱟᱱᱟ, "ᱪᱚᱞᱚ ᱡᱮᱞ ᱛᱮ᱾" ᱦᱟᱲᱟᱢ ᱪᱮᱫ ᱞᱮ, "ᱮᱭᱟ ᱯᱩᱞᱤᱥ ᱵᱟᱹᱵᱩ, ᱤᱧ ᱫᱚ ᱟᱞᱚᱯᱮ ᱤᱫᱤᱧ, ᱤᱧ ᱫᱚ ᱜᱟᱯᱟ ᱠᱷᱟᱱ ᱜᱤᱧ ᱜᱩᱡᱩᱜᱼᱟ ᱦᱟᱸᱜ ᱱᱚᱰᱮ, ᱟᱞᱚᱯᱮ ᱤᱫᱤᱧ, ᱜᱩᱡᱩᱜ ᱟᱹᱧ ᱦᱟᱸᱜ ᱤᱧ ᱫᱚ ᱜᱟᱯᱟ ᱢᱮᱭᱟᱝ, ᱪᱮᱫᱟᱜ ᱯᱮ ᱤᱫᱤᱧ ᱠᱟᱱᱟ ᱤᱧ ᱫᱚ?" ᱚᱱᱠᱟ ᱦᱟᱸᱜ ᱦᱟᱲᱟᱢᱮ ᱞᱟᱹᱭᱮᱜᱼᱟ᱾ ᱱᱩᱠᱩ ᱠᱚ ᱞᱟᱹᱭᱟ, "ᱵᱟᱝᱟ, ᱵᱷᱩᱞ ᱠᱟᱜᱼᱟᱢ᱾" ᱭᱟ, ᱵᱷᱩᱞ ᱠᱟᱜᱼᱟᱭ ᱛᱤᱥᱚᱜ? ᱦᱟᱱᱮ ᱠᱚᱲᱟ ᱡᱚᱠᱷᱟᱜ ᱨᱮ ᱵᱷᱩᱞ ᱠᱟᱜᱼᱟ, ᱦᱟᱲᱟᱢ ᱠᱟᱛᱮ᱾ ᱛᱚᱵᱮ ᱢᱟ ᱟᱯᱮ ᱢᱟ ᱛᱤᱱ ᱡᱚᱠᱷᱟᱜ ᱜᱩᱡᱩᱜᱼᱟ ᱦᱟᱸᱜ, ᱯᱩᱨᱟᱹ ᱵᱮᱰ ᱨᱮ ᱧᱩᱨ ᱠᱚᱜᱼᱟᱭ, ᱢᱟᱱᱮ ᱞᱟᱥᱴ ᱥᱟᱦᱮᱫ ᱫᱟᱜ ᱠᱚᱭ ᱠᱚᱠᱚᱭ ᱠᱟᱱᱟ, ᱟᱫᱚ ᱵᱟᱹᱧ ᱵᱟᱧᱪᱟᱜᱼᱟ᱾ ᱦᱮᱸ, ᱤᱱᱟᱹᱜ ᱛᱮ 90 ᱵᱚᱪᱷᱚᱨ ᱦᱩᱭ ᱠᱚᱜᱼᱟ᱾ ᱩᱱ ᱡᱚᱠᱷᱟᱜ ᱢᱤᱫᱴᱟᱝ ᱵᱤᱪᱟᱹᱨ ᱦᱤᱡᱩᱜᱼᱟ, ᱫᱷᱚᱨᱚ ᱡᱚ, ᱟᱪᱪᱷᱟ, ᱱᱩᱭ ᱤᱫᱤᱭᱮᱯᱮ ᱡᱮᱞ, ᱱᱩᱭ ᱵᱷᱩᱞᱟᱱ ᱛᱟᱦᱮᱸᱜᱼᱟᱭ, ᱛᱤᱥᱚᱜ 40 ᱵᱚᱪᱷᱚᱨ ᱞᱟᱛᱟᱨ ᱨᱮ ᱵᱷᱩᱞᱟᱱ ᱛᱟᱦᱮᱸᱜᱼᱟᱭ, ᱠᱚᱲᱟ ᱡᱚᱠᱷᱟᱜ ᱨᱮ᱾ ᱤᱫᱤᱭᱮᱭᱟᱢ, ᱡᱮᱞ ᱥᱟᱢᱵᱟᱣ ᱦᱚᱸ ᱵᱟᱢ ᱥᱟᱢᱵᱟᱣ ᱠᱟᱭᱟ, ᱚᱸᱰᱮ ᱜᱮ ᱜᱩᱡᱩᱜᱼᱟᱭ, ᱚᱱᱟ ᱜᱮᱴ ᱥᱮᱴᱮᱨ ᱵᱟᱲᱟᱜ ᱛᱮᱜᱮ ᱜᱩᱡᱩᱜᱼᱟᱭ᱾ ᱱᱚᱜᱼᱚᱭ ᱱᱚᱝᱠᱟ ᱥᱤᱥᱴᱮᱢ ᱵᱷᱟᱨᱚᱛ ᱫᱤᱥᱚᱢ ᱨᱮᱱᱟᱜ᱾ ᱚᱠᱚᱭᱮᱢ ᱫᱚᱥᱮᱭᱟ? ᱱᱩᱠᱩ ᱫᱚᱠᱚ ᱪᱟᱹᱠᱨᱤ ᱠᱟᱜᱼᱟ᱾ ᱱᱮᱛᱟ ᱢᱚᱱᱛᱨᱤ ᱢᱮᱱᱟᱜ ᱠᱚᱣᱟ, ᱩᱱᱠᱩ ᱫᱚ ᱟᱵᱚ ᱵᱚᱱ ᱥᱤᱞᱮᱠᱥᱚᱱ ᱠᱟᱜ ᱠᱚᱣᱟ, ᱢᱮᱱᱫᱚ ᱵᱷᱳᱴ ᱮᱢ ᱠᱟᱛᱮᱫ ᱵᱚᱱ ᱡᱤᱛᱠᱟᱹᱨ ᱦᱚᱪᱚ ᱠᱟᱜ ᱠᱚᱣᱟ᱾ ᱛᱚ ᱩᱱᱠᱩ ᱵᱷᱮᱜᱟᱨ ᱞᱮᱠᱟᱱ ᱠᱚ, ᱱᱩᱠᱩ ᱪᱟᱹᱠᱨᱤ ᱵᱟᱞᱟ ᱵᱷᱮᱜᱟᱨ ᱞᱮᱠᱟᱱ ᱠᱚ᱾ ᱢᱮᱱᱠᱷᱟᱱ ᱱᱤᱛᱚᱜ ᱫᱚ ᱫᱚᱥ ᱫᱚ ᱵᱟᱱᱟ ᱦᱚᱲᱟᱜ ᱜᱮ, ᱥᱚᱨᱠᱟᱨᱟᱜ ᱦᱚᱸ ᱫᱚᱥ, ᱟᱢ ᱠᱷᱟᱹᱛᱤᱨ ᱱᱚᱝᱠᱟᱜ ᱠᱟᱱᱟ᱾ ᱠᱤ ᱦᱟᱹᱱᱤ ᱪᱟᱹᱠᱨᱤ ᱵᱟᱞᱟ ᱚᱠᱚᱭ ᱪᱟᱹᱠᱨᱤ ᱠᱟᱜᱼᱟᱭ, ᱟᱢ ᱪᱮᱫ ᱠᱷᱟᱹᱛᱤᱨ ᱵᱟᱢ ᱠᱟᱹᱢᱤᱭᱮᱜᱼᱟ? ᱪᱮᱫᱟᱜ ᱡᱮ ᱵᱟᱠᱚ ᱠᱟᱹᱢᱤᱭᱮᱜᱼᱟ? ᱚᱠᱚᱭᱟᱜ ᱯᱨᱮᱥᱚᱨ ᱛᱮ ᱵᱟᱠᱚ ᱠᱟᱹᱢᱤᱭᱮᱜᱼᱟ? ᱥᱮ ᱱᱚᱝᱠᱟ ᱜᱮ ᱠᱟᱹᱢᱤ, ᱢᱟᱱᱮ ᱟᱠᱚᱣᱟᱜ ᱥᱤᱥᱴᱮᱢ, ᱟᱠᱚ ᱠᱚ ᱵᱟᱰᱟᱭᱟ᱾ ᱪᱮᱫ ᱮᱢ ᱞᱟᱹᱭᱟ? ᱦᱟᱦᱟᱲᱟ ᱜᱮᱢ ᱵᱩᱡᱷᱟᱹᱣᱟ, ᱞᱟᱹᱭ ᱠᱟᱛᱮ ᱪᱮᱫ ᱦᱩᱭᱩᱜᱼᱟ? ᱚᱠᱚᱭ ᱟᱸᱡᱚᱢ ᱛᱟᱢᱟᱭ ᱱᱚᱣᱟ ᱠᱟᱛᱷᱟ? ᱱᱚᱣᱟ ᱵᱷᱤᱰᱤᱭᱳ ᱪᱮᱛᱟᱱ ᱨᱮ ᱠᱚᱢᱮᱱᱴ ᱛᱟᱵᱚᱱ ᱯᱮ᱾ ᱱᱚᱣᱟ ᱵᱷᱤᱰᱤᱭᱳ ᱫᱚ ᱱᱚᱛᱮ ᱨᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾